ᱵᱟᱝᱟᱞᱤ ᱥᱚᱝᱵᱤᱫᱷᱟᱱ ᱞᱟᱜᱩ ᱠᱚᱨᱛᱮ ᱦᱚᱵᱮ᱾ ᱠᱚᱨᱛᱮ ᱦᱚᱵᱮ, ᱠᱚᱨᱛᱮ ᱦᱚᱵᱮ᱾ ᱚᱛᱛᱟᱪᱟᱨ ᱢᱟᱱছি না, মানব না। মানছি না, মানব না। এসসিকে আদিবাসীকরণ করা যায় না, যাবে না। যায় না, যাবে না। মাহাতোকে এসটিকরণ করা যায় না, যাবে না। যায় না, যাবে না। মাহাতোকে এসটিকরণ করা যায় না, যাবে না। যায় না, যাবে না। গুন্ডাগর্দি মানছি না, মানব না। মানছি না, মানব না। গুন্ডাগিরি মানছি না, মানব না। মানছি না, মানব না। এই সরকার, তৃণমূল সরকার আদিবাসীদের কাছে সৌজন্যতাবোধ দেখায়। কেন? যখন রাষ্ট্রপতি দ্রৌপদী মুর্মু কলকাতায় এলেন, মমতা ব্যানার্জি আদিবাসী মহিলাদের সাথে বেশ নাচা গানা করলেন যে আমি আদিবাসীদের পাশে আছি। তা আপনি যদি আদিবাসীদের পাশে থাকেন, এতদিন আপনি কি করছেন? আপনি কি কাঁচকলা ছুলছেন? এই আদিবাসী সমাজে এখনো অন্ধবিশ্বাস, কুসংস্কার, বর্বরতা, নেশাপান, ডাইনি প্রথা, সামাজিক বহিষ্কার প্রথা এবং অনেক এরকম কুপ্রথা আছে। আপনি কেন তার জন্য ব্যবস্থা নিতে পারলেন না? কেন সেই সমস্যা সমাধানের জন্য উদ্যোগ নিলেন না? এই আপনার আদিবাসী প্রেম? বারে নেত্রী, আপনি যেমন নেত্রী, তেমনি তার ভাই চেলা চামুন্ডা। কিরকম? আপনারা দেখলেন দক্ষিণ দিনাজপুরে এই তৃণমূলের কিছু জেলা নেতৃত্ব গুন্ডা কি করলো? আদিবাসী মহিলা, তিন মহিলাকে দণ্ডি কেটে তৃণমূলে যোগদান করালো। বারে নেত্রী, বারে আদিবাসী দরদি, বারে তৃণমূল সরকার, নাম্বার 1 আদিবাসী বিরোধী সরকার। এর জবাব আছে? আরে, এইদিকে মুকুল রায়, দিদির একজন প্রেম ভক্ত, একটা অন্ধভক্ত ভাই, যিনি একদিন বিজেপিতে ঢুকলেন নোট গুনে গুনে, তাকে যখন তৃণমূলে নেওয়া হলো, সেদিন দণ্ডি কাটানো হয়েছিল, কাঁচকলা হয়েছিল, হয়েছিল। তো এই তিনজন মহিলা কি অন্যায় করেছিল? জবাব দিন মমতা ব্যানার্জি, জবাব দিন। সকলকে নমস্কার। আজকে আমরা যে পশ্চিমবঙ্গব্যাপী যে বাংলা বন্ধ আদিবাসী সেঙ্গেল অভিযানের নেতৃত্বে চলছে, তো এটার আমাদের মূল তিনটা দাবি আছে, এই নিয়ে আজকে আমরা বাংলা বন্ধ ডেকেছি। 1 নম্বর দাবি হচ্ছে আমাদের পুরুলিয়া জেলা হুড়া থানা জবররা গ্রাম পঞ্চায়েত এরিয়ার মোর জঙ্গলপুর গ্রাম, এখানে 100 আদিবাসী সাঁওতাল পরিবারকে মাঝি পারগানা মহল নামক সংগঠন রতনলাল হাঁসদার নেতৃত্বে সামাজিক বয়কট করা হয়েছে 23/8/2021 তারিখ থেকে। আজ পর্যন্ত ওনারা বহিষ্কৃতভাবে আছে। তো এটার আমরা তীব্র বিরোধিতা করছি। এটা সংবিধান বিরোধী, কানুন বিরোধী, কাউকে সামাজিক বহিষ্কার করা যায় না। এরা রতনলাল হাঁসদার নেতৃত্বে যারা এই সংগঠনে কাজ করছেন, এনারা সম্পূর্ণ সংবিধান আর ন্যায় মানবাধিকার মানেন না। আর এই নিয়ে এনারা সামাজিক বহিষ্কার করেছে, তাই আমরা এটার তীব্র বিরোধিতা করছি। আমার নাম হচ্ছে যুবরাজ সোরেন, আর আমি এই আদিবাসী সেঙ্গেল অভিযানের দক্ষিণবঙ্গ, আদিবাসী সেঙ্গেল অভিযানের দক্ষিণবঙ্গ জোনাল যুব মোর্চার প্রেসিডেন্ট। দ্বিতীয়ত হচ্ছে ঝাড়গ্রাম জেলার জামবনি ব্লকে গুরুচরণ হেমব্রমকে 21 বছর ধরে গ্রামে সামাজিকভাবে বহিষ্কার করে রাখা হয়েছে। সময় হাঁসদা মাঝি পারগানা মহলের নেতৃত্ব এবং সেই গ্রামের মাঝি যিনি গণেশ মুর্মু, তাই আজকে আমরা এটার যেন এনারা ন্যায় পায়, শান্তি পায়, তার জন্য আমরা এই বিরোধিতা করছি। আর 3 নম্বর হচ্ছে, গত 4 দিন আগে, মানে 17 তারিখে কুড়মি নেতারা পশ্চিমবঙ্গ সরকারের সাথে বসেছিল এবং পশ্চিমবঙ্গ সরকার কুড়মিদের এসটির জন্যে মদত দিয়েছেন। এটা আমরা কোনোভাবে আদিবাসী সেঙ্গেল অভিযান মানছে না আর মানবে না, তাই আমরা এটার বিরোধিতা করছি। আর আজকে আমাদের এই শান্তিপূর্ণ বাংলা বন্ধ পুরো পশ্চিমবঙ্গ ব্যাপী আমাদের আদিবাসী সেঙ্গেল অভিযানের নেতা, কাজকর্তাগণ, সমর্থকগণ পথের মধ্যে নেমেছে এবং আমরা চাই এই বন্ধ যেন শান্তিপূর্ণভাবে সফল হয়। নমস্কার, আমার নাম রতিবালা মুর্মু, আদিবাসী সেঙ্গেল অভিযান, সেঙ্গেল মহিলা মোর্চা সভানেত্রী, পুরুলিয়া ᱡᱳᱱ᱾ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ 22ᱥᱮ ᱢᱮ 2023 ᱡᱟᱦᱟᱸ ᱵᱟᱝᱞᱟ ᱵᱚᱱᱫ ᱛᱟᱦᱮᱸ ᱠᱟᱱᱟ, ᱱᱚᱣᱟ ᱠᱚ ᱵᱤᱥᱚᱭ ᱛᱮᱵᱚᱱ ᱨᱚᱯᱚᱲ ᱧᱚᱜᱚᱜᱼᱟ᱾ ᱛᱚ ᱜᱚᱢᱠᱮ, ᱢᱟ ᱮᱱᱠᱷᱟᱱ ᱟᱵᱮᱱᱟᱜ ᱩᱯᱨᱩᱢ ᱠᱟᱹᱴᱤᱡ ᱞᱤᱧ ᱠᱩᱞᱤ ᱵᱮᱱᱟ᱾ ᱡᱚᱦᱟᱨ, ᱤᱧᱟᱹᱜ ᱧᱩᱛᱩᱢ ᱫᱷᱚᱱᱮᱥᱣᱚᱨ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ, ᱥᱮᱸᱜᱮᱞ ᱯᱚᱱᱚᱛ ᱯᱟᱨᱜᱟᱱᱟ, ᱯᱚᱥᱪᱤᱢ ᱵᱟᱝᱞᱟ᱾ ᱛᱚ ᱡᱟᱭᱦᱳᱠ, ᱜᱚᱢᱠᱮ ᱟᱭᱟᱜ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨ ᱞᱤᱧ ᱪᱟᱞᱟᱭᱟ᱾ ᱛᱚ ᱜᱚᱢᱠᱮ, ᱛᱮᱦᱮᱧᱟᱜ ᱡᱟᱦᱟᱸ ᱵᱟᱝᱞᱟ ᱵᱚᱱᱫ ᱛᱟᱦᱮᱸ ᱠᱟᱱᱟ, ᱛᱮᱦᱮᱧ 22ᱥᱮ ᱢᱮ, ᱱᱚᱣᱟ ᱵᱟᱝᱞᱟ ᱵᱚᱱᱫ ᱨᱮ ᱪᱮᱫ ᱪᱮᱫ ᱮᱡᱮᱱᱰᱟ ᱯᱮ ᱥᱟᱢᱟᱝ ᱠᱮᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ? ᱛᱚ ᱛᱮᱦᱮᱧ 22 ᱢᱮ 2023 ᱟᱹᱫᱤᱵᱟᱹᱥᱤ ᱥᱮᱸᱜᱮᱞ ᱚᱵᱷᱤᱡᱟᱱ ᱯᱚᱥᱪᱤᱢ ᱵᱟᱝᱞᱟ ᱯᱚᱱᱚᱛ ᱯᱟᱦᱴᱟ ᱥᱮᱫ ᱠᱷᱚᱱ ᱛᱮᱦᱮᱧ 12 ᱜᱷᱚᱱᱴᱟ ᱨᱮᱭᱟᱜ ᱵᱟᱝᱞᱟ ᱵᱚᱱᱫ ᱰᱟᱠᱨᱟᱣ ᱦᱩᱭ ᱞᱮᱱᱟ᱾ ᱱᱚᱣᱟ ᱢᱮᱱᱛᱮ ᱡᱮ ᱟᱵᱚ ᱥᱟᱱᱟᱢ ᱵᱚ ᱵᱟᱲᱟᱭᱟ, ᱯᱨᱟᱭ 2 ᱥᱮᱨᱢᱟ ᱦᱩᱭᱩᱜ ᱠᱟᱱᱟ ᱯᱚᱥᱪᱤᱢ ᱵᱟᱝᱞᱟ ᱨᱟᱡᱽᱡᱚ ᱯᱩᱨᱩᱞᱤᱭᱟᱹ ᱡᱮᱞᱟ ᱦᱩᱲᱟᱹ ᱛᱷᱟᱱᱟ ᱨᱮᱭᱟᱜ ᱢᱳᱨ ᱡᱚᱝᱜᱚᱞᱯᱩᱨ ᱟᱛᱳ ᱛᱮᱦᱮᱧ 2 ᱥᱮᱨᱢᱟ ᱫᱷᱩᱨᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ ᱯᱩᱨᱩᱞᱤᱭᱟᱹ ᱨᱚᱛᱚᱱᱞᱟᱞ ᱦᱟᱸᱥᱫᱟᱣᱟᱜ ᱱᱮᱛᱨᱤᱛᱛᱚ ᱛᱮ ᱫᱤᱥᱚᱢ ᱵᱟᱲ ᱢᱮᱱᱟᱜ ᱟᱠᱟᱫ ᱠᱚᱣᱟ᱾ ᱛᱚ ᱱᱚᱣᱟ ᱵᱤᱥᱚᱭ ᱤᱫᱤ ᱠᱟᱛᱮᱫ ᱥᱳᱥᱟᱞ ᱢᱤᱰᱤᱭᱟ ᱨᱮ ᱟᱹᱰᱤ ᱞᱮᱠᱟᱱᱟᱜ ᱠᱟᱛᱷᱟ ᱦᱮᱡ ᱟᱠᱟᱱᱟ, ᱢᱮᱱᱠᱷᱟᱱ ᱛᱮᱦᱮᱧ ᱰᱟᱠᱨᱟ ᱨᱮᱱᱟᱜ ᱩᱫᱽᱫᱮᱥᱥᱚ ᱫᱚ ᱱᱚᱣᱟ ᱠᱟᱱᱟ ᱡᱮ ᱱᱚᱜᱼᱚᱭ ᱡᱟᱦᱟᱸ ᱯᱩᱨᱩᱞᱤᱭᱟᱹ ᱡᱮᱞᱟ ᱨᱮᱱᱟᱜ ᱦᱩᱲᱟᱹ ᱛᱷᱟᱱᱟ ᱨᱮᱱᱟᱜ ᱢᱳᱨ ᱡᱚᱝᱜᱚᱞᱯᱩᱨ ᱟᱛᱳ, ᱡᱟᱦᱟᱸᱭ ᱫᱚ 100 ᱟᱹᱫᱤᱵᱟᱹᱥᱤ ᱯᱚᱨᱤᱵᱟᱨ ᱠᱚ ᱥᱟᱢᱟᱡᱤᱠ ᱵᱚᱦᱤᱥᱠᱟᱨ ᱟᱠᱟᱱᱟ, ᱱᱩᱠᱩ ᱨᱮᱱ ᱡᱟᱦᱟᱸᱭ ᱚᱸᱰᱮ ᱠᱩᱲᱤ ᱜᱤᱫᱽᱨᱟᱹ ᱥᱮ ᱵᱟᱹᱦᱩ ᱠᱩᱲᱤ ᱠᱚᱠᱚ ᱟᱹᱜᱩ ᱟᱠᱟᱫ ᱠᱚᱣᱟ, ᱢᱳᱨ ᱡᱚᱝᱜᱚᱞᱯᱩᱨ ᱟᱛᱳ ᱨᱮ ᱡᱟᱦᱟᱸᱭ ᱛᱤᱦᱤᱧ ᱵᱟᱯᱞᱟ ᱥᱩᱛᱨᱚ ᱨᱮ ᱚᱸᱰᱮᱱ ᱠᱚ ᱵᱟᱥᱤᱱᱫᱟ ᱠᱟᱱᱟ ᱠᱚ, ᱛᱚ ᱛᱮᱦᱮᱧ ᱩᱱᱠᱩ 2 ᱵᱚᱪᱷᱚᱨ ᱫᱷᱚᱨᱮ ᱟᱠᱚᱣᱟᱜ ᱜᱚ ᱵᱟᱵᱟ ᱚᱲᱟᱜ ᱵᱟᱠᱚ ᱪᱟᱞᱟᱣ ᱫᱟᱲᱮᱭᱟᱜ ᱠᱟᱱᱟ᱾ ᱩᱱᱠᱩ ᱮᱥᱴᱤ ᱥᱟᱨᱴᱤᱯᱷᱤᱠᱮᱴ ᱵᱮᱱᱟᱣ ᱞᱟᱹᱜᱤᱫ ᱵᱚᱝᱥᱚ ᱯᱚᱧᱡᱤᱠᱟ ᱵᱟᱠᱚ ᱟᱹᱜᱩ ᱫᱟᱲᱮᱭᱟᱜ ᱠᱟᱱᱟ ᱜᱚ ᱵᱟᱵᱟ ᱚᱲᱟᱜ ᱠᱷᱚᱱ, ᱟᱡ ᱜᱚ ᱟᱡ ᱵᱟᱠᱚ ᱨᱩᱣᱟᱹᱜ ᱠᱟᱱᱟ ᱠᱚ, ᱜᱚᱡᱚᱜ ᱠᱟᱱᱟ ᱠᱚ, ᱚᱸᱰᱮ ᱵᱟᱠᱚ ᱪᱟᱞᱟᱣ ᱫᱟᱲᱮᱭᱟᱜ ᱠᱟᱱᱟ᱾ ᱚᱸᱰᱮᱱᱤᱡ ᱯᱩᱨᱩᱞᱤᱭᱟᱹ ᱡᱮᱞᱟ ᱨᱤᱱᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ ᱱᱚᱣᱟ ᱱᱤᱫᱷᱟᱱᱮ ᱮᱢ ᱟᱠᱟᱫᱼᱟᱭ ᱡᱮ ᱚᱸᱰᱮ ᱡᱟᱦᱟᱸ ᱢᱮᱱᱮᱫ ᱢᱳᱨ ᱡᱚᱝᱜᱚᱞᱯᱩᱨ ᱨᱮ ᱡᱟᱦᱟᱸ ᱛᱤᱱᱟᱹᱜ ᱠᱩᱲᱤ ᱜᱤᱫᱽᱨᱟᱹ ᱠᱚ ᱡᱟᱶᱟᱭ ᱟᱠᱟᱫ ᱠᱚᱣᱟ, ᱱᱩᱠᱩ ᱫᱚ ᱦᱤᱲᱤᱧ ᱥᱟᱹᱨᱤ ᱠᱟᱠᱚ ᱯᱮ᱾ ᱡᱟᱦᱟᱸ ᱛᱤᱱᱟᱹᱜ ᱵᱚ ᱡᱟᱶᱟᱭ ᱟᱠᱟᱫ ᱠᱚᱣᱟ ᱠᱚ, ᱩᱱᱠᱩ ᱫᱚ ᱦᱤᱲᱤᱧ ᱥᱟᱹᱨᱤ ᱠᱟᱠᱚ ᱯᱮ᱾ ᱢᱟᱱᱮ ᱟᱹᱰᱤ ᱫᱩᱠ ᱨᱮᱱᱟᱜ ᱠᱟᱛᱷᱟ, ᱟᱹᱰᱤ ᱫᱩᱨᱵᱷᱟᱜᱽᱜᱚ᱾ ᱢᱤᱫᱴᱟᱝ ᱥᱟᱫᱷᱤᱱ ᱫᱤᱥᱚᱢ ᱨᱮ ᱚᱞ ᱯᱟᱲᱦᱟᱣ ᱡᱩᱜᱽ ᱨᱮ, ᱡᱟᱦᱟᱸ ᱱᱮᱴ ᱡᱩᱜᱽ ᱨᱮ, ᱩᱰᱟᱹᱜ ᱜᱟᱹᱰᱤ ᱛᱮ ᱫᱟᱬᱟᱱ ᱡᱩᱜᱽ ᱨᱮ, ᱛᱮᱦᱮᱧ ᱱᱚᱜᱼᱚ ᱱᱚᱝᱠᱟᱱᱟᱜ ᱱᱤᱫᱷᱟᱹᱱ ᱮᱢ ᱟᱠᱟᱫᱼᱟᱭ᱾ ᱛᱚ ᱛᱮᱦᱮᱧ ᱚᱱᱟ ᱢᱳᱨ ᱡᱚᱝᱜᱚᱞᱯᱩᱨ ᱟᱛᱳ ᱨᱮᱱ ᱦᱚᱲ ᱠᱚ ᱥᱚᱝᱵᱤᱫᱷᱟᱱᱤᱠ ᱱᱮᱭᱟᱭ ᱠᱚ ᱧᱟᱢ ᱢᱟ, ᱩᱱᱠᱩ ᱦᱚᱸ ᱱᱚᱣᱟ ᱵᱷᱟᱨᱚᱛ ᱫᱤᱥᱚᱢ ᱨᱮ ᱫᱟᱬᱟ ᱫᱟᱲᱮᱭᱟᱜ ᱢᱟᱠᱚ, ᱟᱠᱚᱣᱟᱜ ᱱᱟᱯᱟᱭ ᱛᱮ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱱᱚᱣᱟ ᱞᱟᱹᱜᱤᱫ᱾ ᱟᱨᱦᱚᱸ ᱚᱸᱰᱮ ᱟᱹᱰᱤ ᱞᱮᱠᱟᱱᱟᱜ ᱥᱚᱢᱚᱥᱥᱟ ᱢᱮᱱᱟᱜᱼᱟ ᱢᱳᱨ ᱡᱚᱝᱜᱚᱞᱯᱩᱨ ᱨᱮ᱾ ᱚᱸᱰᱮᱱ ᱠᱚ ᱦᱚᱲ ᱡᱟᱦᱟᱸ ᱠᱚᱨᱮ ᱠᱟᱹᱢᱤ ᱠᱚ ᱪᱟᱞᱟᱜ ᱠᱟᱱᱟ, ᱴᱨᱟᱠᱴᱚᱨ ᱠᱚᱛᱮ ᱦᱚᱨ ᱠᱚᱨᱮ ᱠᱚ ᱟᱴᱚᱠᱮᱫ ᱠᱚᱣᱟ, ᱯᱷᱩᱨᱟᱹᱱᱮᱫ ᱠᱚᱣᱟ ᱠᱚ, ᱦᱮᱨᱮᱥᱢᱮᱱᱴ ᱮᱫ ᱠᱚᱣᱟ ᱠᱚ, ᱵᱟᱠᱚ ᱠᱟᱹᱢᱤ ᱦᱚᱪᱚ ᱠᱚ ᱠᱟᱱᱟ᱾ ᱚᱱᱠᱟᱜᱮ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱡᱟᱦᱟᱸᱭ ᱠᱚ ᱡᱩᱣᱟᱹᱱ ᱟᱠᱟᱱᱟ, ᱮᱴᱟᱜ ᱥᱮᱫ ᱨᱮᱱ ᱯᱮᱲᱟ ᱵᱟᱠᱚ ᱦᱮᱡ ᱦᱚᱪᱚ ᱟᱠᱚ ᱠᱟᱱᱟ, ᱟᱨ ᱠᱩᱲᱤ ᱜᱤᱫᱽᱨᱟᱹ ᱠᱚ ᱥᱮ ᱵᱟᱠᱚ ᱡᱟᱶᱟᱭ ᱫᱟᱲᱮᱭᱟᱠᱚ ᱠᱟᱱᱟ, ᱟᱨ ᱠᱚᱲᱟ ᱜᱤᱫᱽᱨᱟᱹ ᱦᱚᱸ ᱵᱟᱹᱦᱩ ᱵᱟᱠᱚ ᱟᱹᱜᱩ ᱫᱟᱲᱮᱭᱟᱠᱚ ᱠᱟᱱᱟ᱾ ᱚᱱᱠᱟᱱᱟᱜ ᱯᱚᱨᱤᱥᱛᱷᱤᱛᱤ ᱨᱮ ᱨᱚᱛᱚᱱᱞᱟᱞ ᱦᱟᱸᱥᱫᱟᱭ ᱫᱚᱦᱚ ᱟᱠᱟᱫ ᱠᱚᱣᱟ᱾ ᱡᱟᱦᱟᱸᱭ ᱜᱮ ᱚᱸᱰᱮ ᱠᱚ ᱪᱟᱞᱟᱜᱼᱟ, ᱚᱱᱟ ᱢᱳᱨ ᱡᱚᱝᱜᱚᱞᱯᱩᱨ ᱟᱛᱳ ᱥᱮ ᱢᱳᱨ ᱡᱚᱝᱜᱚᱞᱯᱩᱨ ᱨᱮᱱ ᱟᱛᱳ ᱨᱮᱱ ᱦᱚᱲ ᱡᱟᱦᱟᱸ ᱮᱴᱟᱜ ᱟᱛᱳ ᱯᱟᱥᱟᱯᱟᱥᱤ ᱠᱚ ᱪᱟᱞᱟᱜᱼᱟ, ᱩᱱᱠᱩ ᱫᱚ 50,000 ᱴᱟᱠᱟ ᱡᱩᱨᱤᱢᱟᱱᱟ ᱨᱮᱱᱟᱜ ᱢᱤᱫᱴᱮᱱ ᱱᱤᱫᱷᱟᱹᱱ ᱮᱢ ᱟᱠᱟᱫᱼᱟᱭ᱾ ᱱᱚᱣᱟ ᱠᱷᱚᱡ ᱫᱩᱜ ᱞᱟᱹᱜᱤᱫ ᱢᱮᱱᱮᱫ ᱢᱤᱫ ᱠᱟᱛᱷᱟ ᱛᱮ ᱢᱳᱨ ᱡᱚᱝᱜᱚᱞᱯᱩᱨ ᱟᱛᱳ ᱨᱮᱱ 100 ᱯᱚᱨᱤᱵᱟᱨ ᱥᱟᱝᱵᱤᱫᱷᱟᱱᱤᱠ ᱱᱮᱭᱟᱭ ᱠᱚ ᱧᱟᱢ ᱢᱟ, ᱩᱱᱠᱩ ᱟᱵᱚ ᱪᱮᱫ ᱞᱮᱠᱟ ᱮᱴᱟᱜ ᱠᱚᱨᱮᱱ ᱟᱛᱳ ᱦᱚᱲ ᱠᱚ ᱱᱟᱭᱛᱮ ᱱᱟᱯᱟᱭ ᱛᱮ ᱡᱤᱭᱚᱱ ᱵᱚ ᱠᱷᱟᱸᱰᱟᱣ ᱫᱟᱲᱮᱭᱟᱜ ᱠᱟᱱᱟ, ᱩᱱᱠᱩ ᱦᱚᱸ ᱚᱱᱠᱟ ᱡᱤᱭᱚᱱ ᱠᱚ ᱠᱷᱟᱸᱰᱟᱣ ᱫᱟᱲᱮᱭᱟᱜ ᱢᱟ, ᱱᱚᱣᱟ ᱞᱟᱹᱜᱤᱫ᱾ ᱟᱨ ᱡᱷᱟᱲᱜᱨᱟᱢ ᱡᱮᱞᱟ ᱨᱮᱭᱟᱜ ᱡᱟᱢᱵᱚᱱᱤ ᱛᱷᱟᱱᱟ ᱮᱞᱟᱠᱟ ᱨᱮᱱ ᱜᱩᱨᱩᱪᱚᱨᱚᱱ ᱦᱮᱢᱵᱨᱚᱢ ᱧᱩᱛᱩᱢᱟᱱ ᱟᱵᱚᱨᱮᱱ ᱢᱤᱫ ᱥᱟᱱᱛᱟᱲ ᱵᱚᱭᱦᱟ, ᱩᱱᱤ ᱦᱚᱸ 21 ᱵᱚᱪᱷᱚᱨ ᱥᱟᱢᱟᱡᱤᱠ ᱵᱚᱦᱤଷ୍ᱠᱟᱨ ᱠᱟᱛᱮᱫ ᱢᱮᱱᱟᱭᱟ᱾ ᱛᱚ 21 ᱵᱚᱪᱷᱚᱨ ᱥᱟᱢᱟᱡᱤᱠ ᱵᱚᱦᱤᱥᱠᱟᱨ ᱠᱟᱛᱮᱫ ᱢᱮᱱᱟᱭᱟ᱾ ᱢᱮᱱᱮᱫ 4 ᱥᱮᱨᱢᱟ ᱜᱟᱱ ᱢᱟᱲᱟᱝ ᱟᱡ ᱵᱟᱵᱟᱭ ᱵᱚᱸᱜᱟ ᱛᱟᱞᱟᱭᱮᱱᱟ᱾ ᱟᱫᱚ ᱟᱡ ᱵᱟᱵᱟᱭ ᱵᱚᱸᱜᱟ ᱛᱟᱞᱟᱭᱮᱱ ᱠᱷᱟᱱ ᱚᱱᱟ ᱟᱛᱳ ᱨᱮ ᱥᱟᱢᱟᱡᱤᱠ ᱵᱚᱦᱤᱥᱠᱟᱨ ᱥᱮ ᱵᱟᱲ ᱢᱮᱱᱟᱭ ᱠᱟᱨᱚᱱ ᱵᱷᱟᱸᱰᱟᱱ ᱠᱟᱹᱢᱤ ᱦᱚᱸ ᱵᱟᱠᱚ ᱠᱚᱨᱟᱣ ᱦᱚᱪᱚ ᱠᱟᱫᱮᱭᱟ᱾ ᱟᱫᱚ ᱠᱷᱟᱱ ᱩᱱᱤ ᱜᱩᱨᱩᱪᱚᱨᱚᱱ ᱦᱮᱢᱵᱨᱚᱢ ᱟᱭᱟᱜ ᱵᱷᱟᱸᱰᱟᱱ ᱠᱟᱹᱢᱤ ᱯᱩᱨᱟᱹᱣ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱴᱷᱮᱱ ᱩᱱᱤ ᱫᱟᱨᱚᱥᱛᱷᱚᱭᱮᱱᱟᱭ᱾ ᱟᱨ ᱚᱱᱟ ᱞᱮᱠᱟᱛᱮ ᱚᱸᱰᱮᱱᱤᱡ ᱢᱮᱱᱮᱫ ᱡᱟᱢᱵᱚᱱᱤ ᱛᱷᱟᱱᱟ ᱨᱮᱱ ᱟᱭᱥᱤ, ᱚᱱᱟ ᱡᱮᱞᱟ ᱨᱮᱱ ᱰᱤᱮᱢ, ᱮᱥᱯᱤ ᱡᱚᱛᱚ ᱞᱤᱠᱷᱤᱛᱚ ᱞᱟᱦᱟ ᱟᱜᱟᱢ ᱨᱮ ᱵᱟᱰᱟᱭ ᱦᱚᱪᱚ ᱟᱠᱟᱫ ᱠᱚᱣᱟ ᱡᱮ 29/4/2023 ᱦᱤᱞᱳᱜ ᱤᱧ ᱵᱟᱵᱟᱣᱟᱜ ᱵᱷᱟᱸᱰᱟᱱ ᱠᱟᱹᱢᱤᱧ ᱯᱩᱨᱟᱹᱣᱟ ᱟᱨ 30 ᱛᱟᱹᱨᱤᱠᱷ ᱫᱚ ᱵᱷᱚᱡᱽ ᱠᱟᱹᱢᱤᱧ ᱯᱩᱨᱟᱹᱣᱟ᱾ ᱚᱱᱟ ᱞᱮᱠᱟᱛᱮ ᱢᱤᱫᱴᱟᱝ ᱤᱱᱯᱷᱚᱨᱢᱮᱥᱚᱱ ᱦᱚᱸ ᱩᱱᱠᱩ ᱮᱢᱟᱫ ᱠᱚᱣᱟᱭ ᱟᱭᱥᱤ, ᱮᱥᱯᱤ, ᱰᱤᱮᱢ, ᱟᱨ ᱥᱮᱸᱜᱮᱞᱟᱜ ᱜᱚᱲᱚ ᱛᱮ, ᱢᱟᱱᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱜᱚᱲᱚ ᱛᱮ 29 ᱛᱟᱹᱨᱤᱠᱷ ᱵᱷᱟᱸᱰᱟᱱ ᱠᱟᱹᱢᱤ ᱦᱚᱸᱭ ᱥᱟᱵ ᱠᱮᱜᱼᱟ᱾ ᱟᱨ ᱚᱱᱟ ᱞᱮᱠᱟᱛᱮ ᱵᱷᱟᱸᱰᱟᱱ ᱫᱚ ᱯᱟᱨᱚᱢᱮᱱᱟ᱾ ᱢᱟᱱᱮ ᱟᱛᱳ ᱨᱮᱱ ᱦᱚᱲ ᱫᱚᱠᱚ ᱚᱵᱟᱜ ᱡᱟᱯᱟᱜ ᱵᱟᱲᱟᱭ ᱠᱟᱱ ᱛᱟᱦᱮᱸᱫ ᱜᱮ ᱡᱷᱟᱢᱮᱞᱟ ᱞᱟᱹᱜᱤᱫ, ᱢᱮᱱᱠᱷᱟᱱ ᱢᱤᱫᱴᱟᱝ ᱜᱟᱰᱟ ᱢᱮᱱᱟᱜᱼᱟ, ᱚᱸᱰᱮ ᱠᱚ ᱤᱫᱤ ᱠᱮᱫᱮ, ᱚᱸᱰᱮ ᱠᱚ ᱪᱟᱞᱟᱣᱮᱱ ᱛᱮ ᱯᱮᱲᱟ ᱯᱚᱨᱤᱵᱟᱨ ᱚᱸᱰᱮ ᱜᱮ ᱩᱵ, ᱢᱟᱱᱮ ᱟᱵᱚᱣᱟᱜ ᱡᱟᱦᱟᱸ ᱞᱮᱠᱟ ᱵᱷᱟᱸᱰᱟᱱ ᱠᱟᱹᱢᱤ, ᱚᱱᱟ ᱠᱟᱹᱢᱤ ᱠᱮᱜᱼᱟ ᱠᱚ, ᱢᱩᱰᱨᱟᱹᱭᱮᱱᱟ ᱠᱚ, ᱟᱵᱚᱣᱟᱜ ᱡᱟᱦᱟᱸ ᱞᱮᱠᱟ ᱱᱮᱢᱟᱪᱟᱨ ᱠᱟᱱᱟ ᱥᱟᱱᱟᱢᱟᱜ ᱠᱚ ᱠᱟᱹᱢᱤ ᱠᱮᱜᱼᱟ᱾ ᱦᱮᱡ ᱠᱟᱛᱮᱫ, ᱚᱲᱟᱜ ᱨᱮ ᱨᱩᱣᱟᱹᱲ ᱦᱮᱡ ᱠᱟᱛᱮᱫ ᱦᱚᱸ ᱠᱩᱴᱟᱹᱢ ᱠᱚ ᱦᱩᱭᱮᱱᱟ᱾ ᱢᱮᱱᱠᱷᱟᱱ ᱤᱱᱟᱹ ᱛᱟᱭᱚᱢ ᱠᱟᱹᱢᱤ ᱠᱚ ᱮᱱ ᱦᱤᱞᱳᱜᱼᱟ ᱯᱩᱨᱟᱹᱣᱮᱱ ᱛᱮ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚᱫᱚ ᱟᱯᱚᱱ ᱟᱹᱯᱤᱱ ᱚᱲᱟᱜ ᱠᱚ ᱪᱟᱞᱟᱣᱮᱱᱟ᱾ ᱩᱱᱠᱩ ᱚᱲᱟᱜ ᱥᱮᱴᱮᱨ ᱛᱟᱭᱚᱢ ᱜᱮ ᱜᱩᱨᱩᱪᱚᱨᱚᱱ ᱵᱟᱹᱵᱩ ᱯᱷᱳᱱ ᱠᱟᱛᱮ ᱞᱟᱹᱭᱟᱫ ᱠᱚᱣᱟᱭ ᱡᱮ ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱚᱸᱰᱮᱱᱤᱡ ᱢᱤᱫᱴᱟᱝ ᱯᱟᱨᱜᱟᱱᱟ ᱥᱚᱢᱟᱭ ᱦᱟᱸᱥᱫᱟ, ᱩᱱᱤ ᱟᱭᱟᱜ ᱚᱲᱟᱜ ᱨᱮ ᱪᱟᱞᱟᱣ ᱠᱟᱛᱮ ᱦᱟᱢᱞᱟ ᱠᱮᱜᱼᱟᱭ᱾ ᱡᱟᱦᱟᱸ ᱯᱮᱱᱰᱮᱞ ᱠᱚᱠᱚ ᱠᱷᱟᱴᱟᱣ ᱞᱮᱫᱼᱟ, ᱚᱱᱟ ᱠᱚ ᱟᱬᱜᱚ ᱦᱚᱪᱚ ᱠᱮᱫ ᱠᱚᱣᱟ᱾ ᱡᱟᱦᱟᱸᱭ ᱯᱮᱲᱟ ᱯᱚᱨᱤᱵᱟᱨ ᱠᱚ ᱪᱟᱞᱟᱣ ᱞᱮᱱᱟ, ᱩᱱᱠᱩ ᱦᱚᱸ ᱚᱲᱟᱜ ᱠᱷᱚᱱ ᱠᱚ ᱞᱟᱜᱟ ᱠᱮᱫ ᱠᱚᱣᱟ, ᱪᱮᱫ ᱦᱚᱸ ᱵᱟᱠᱚ ᱡᱚᱢ ᱦᱚᱪᱚᱣᱟᱫ ᱠᱚᱣᱟ᱾ ᱩᱱᱠᱩ ᱯᱮᱲᱟ ᱯᱚᱨᱤᱵᱟᱨ ᱢᱤᱫᱴᱟᱝ ᱮᱴᱟᱜ ᱟᱛᱳ ᱨᱮ, ᱚᱱᱟ ᱯᱟᱥᱮ ᱟᱛᱳ ᱨᱮ ᱦᱮᱞᱟᱣ ᱠᱟᱛᱮ ᱚᱸᱰᱮ ᱧᱤᱫᱟᱹ ᱠᱚ ᱠᱟᱴᱟᱣ ᱠᱮᱜᱼᱟ᱾ ᱛᱚ, ᱱᱚᱜᱼᱚ ᱱᱚᱝᱠᱟᱱᱟᱜ ᱵᱮᱵᱟᱹᱲᱤᱡ ᱱᱟᱦᱟᱪᱟᱨ ᱟᱵᱚ ᱵᱟᱨᱭᱟ ᱩᱫᱟᱦᱚᱨᱚᱱ ᱞᱮᱠᱟᱛᱮ ᱥᱟᱵ ᱨᱟᱠᱟᱵ ᱟᱠᱟᱱᱟ᱾ ᱢᱮᱱᱮᱫ ᱚᱸᱰᱮᱱᱤᱡ ᱜᱩᱨᱩᱪᱚᱨᱚᱱ ᱵᱟᱹᱵᱩ, ᱡᱷᱟᱲᱜᱨᱟᱢ ᱡᱮᱞᱟ ᱡᱟᱢᱵᱚᱱᱤ ᱛᱷᱟᱱᱟ ᱨᱮᱱ ᱩᱱᱤ ᱜᱩᱨᱩᱪᱚᱨᱚᱱ ᱦᱮᱢᱵᱨᱚᱢ, ᱥᱚᱝᱵᱤᱫᱷᱟᱱ ᱱᱮᱭᱟᱭ ᱩᱱᱤ ᱦᱚᱸᱭ ᱧᱟᱢ ᱢᱟ᱾ ᱟᱨ ᱮᱠᱷᱮᱱ ᱚᱱᱟᱠᱤᱱ ᱵᱟᱨᱭᱟ ᱟᱹᱛᱩ ᱥᱩᱢᱩᱝ ᱫᱚ ᱵᱟᱝ, ᱛᱮᱦᱮᱧ ᱫᱚ ᱟᱹᱰᱤ ᱡᱟᱭᱜᱟ ᱨᱮᱜᱮ ᱱᱚᱝᱠᱟᱱᱟᱜ ᱥᱟᱢᱟᱡᱤᱠ ᱵᱚᱦᱤᱥᱠᱟᱨ ᱥᱮ ᱵᱟᱲ ᱢᱮᱱᱟᱜᱼᱟ᱾ ᱟᱨ ᱟᱵᱚᱨᱮᱱ ᱟᱹᱛᱩ ᱫᱤᱥᱚᱢ ᱨᱮᱱ ᱢᱟᱹᱡᱷᱤ ᱯᱟᱨᱜᱟᱱᱟ ᱠᱚ ᱟᱹᱰᱤ ᱞᱮᱠᱟᱱᱟᱜ ᱱᱟᱦᱟᱪᱟᱨ, ᱢᱮᱱᱮᱫ ᱵᱟᱲ ᱠᱚ, ᱟᱹᱰᱤ ᱡᱟᱭᱜᱟ ᱨᱮᱫᱚ ᱫᱟᱜ ᱠᱚ ᱵᱟᱠᱚ ᱟᱹᱜᱩ ᱦᱚᱪᱚ ᱟᱠᱚ ᱠᱟᱱᱟ, ᱱᱚᱝᱠᱟᱱᱟᱜ ᱧᱮᱞᱚᱜ ᱠᱟᱱᱟ᱾ ᱚᱱᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱱᱚᱣᱟ ᱠᱤᱱ ᱵᱟᱨᱭᱟ ᱫᱟᱹᱵᱤ, ᱟᱛᱮᱫ, ᱢᱟᱱᱮ ᱟᱛᱳ ᱨᱮ, ᱟᱵᱚᱣᱟᱜ ᱟᱹᱫᱤᱵᱟᱹᱥᱤ ᱟᱛᱳ ᱨᱮ ᱥᱚᱝᱵᱤᱫᱷᱟᱱ ᱠᱟᱹᱱᱩᱱ ᱞᱟᱹᱜᱩᱜ ᱢᱟ᱾ ᱮᱴᱟᱜ ᱡᱟᱹᱛ ᱠᱚᱣᱟᱜ ᱦᱚᱸ ᱥᱚᱢᱟᱡᱽ ᱢᱮᱱᱟᱜᱼᱟ, ᱢᱮᱱᱠᱷᱟᱱ ᱱᱟᱯᱟᱭ ᱛᱮ ᱢᱮᱱᱟᱜ ᱠᱚᱣᱟ᱾ ᱟᱵᱚ ᱥᱟᱱᱛᱟᱲ ᱥᱚᱢᱟᱡᱟᱜ ᱦᱚᱸ ᱡᱟᱹᱛ ᱢᱮᱱᱟᱜ ᱛᱟᱵᱚᱱᱟ, ᱟᱵᱚᱣᱟᱜ ᱫᱷᱚᱨᱚᱢ ᱢᱮᱱᱟᱜ ᱛᱟᱵᱚᱱᱟ, ᱟᱵᱚᱣᱟᱜ ᱦᱚᱸ ᱥᱚᱢᱟᱡᱽ ᱢᱮᱱᱟᱜᱼᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱛᱮᱦᱮᱧ ᱱᱚᱜᱼᱚᱭ ᱵᱟᱨᱭᱟ ᱟᱛᱳ ᱨᱮᱱᱟᱜ ᱩᱫᱟᱦᱚᱨᱚᱱ ᱮᱢ ᱠᱟᱛᱮᱫ ᱜᱮ ᱟᱵᱚ ᱥᱚᱢᱟᱡᱽ ᱨᱮ ᱡᱟᱛᱮ ᱱᱚᱝᱠᱟᱱᱟᱜ ᱜᱷᱚᱴᱚᱱᱟ ᱟᱞᱚ ᱜᱷᱚᱴᱟᱜ ᱢᱟ, ᱚᱱᱟ ᱞᱟᱹᱜᱤᱫ᱾ ᱟᱨ ᱚᱱᱟ ᱵᱟᱨᱭᱟ ᱟᱛᱳ ᱢᱮᱱᱮᱫ ᱩᱱᱤ ᱜᱩᱨᱩᱪᱚᱨᱚᱱ ᱦᱮᱢᱵᱨᱚᱢ ᱡᱷᱟᱲᱜᱨᱟᱢ ᱡᱮᱞᱟ ᱨᱮᱱ ᱟᱨ ᱯᱩᱨᱩᱞᱤᱭᱟᱹ ᱡᱮᱞᱟ ᱨᱮᱱ ᱢᱳᱨ ᱡᱚᱝᱜᱚᱞᱯᱩᱨ ᱟᱛᱳ ᱨᱮᱱ 100 ᱯᱚᱨᱤᱵᱟᱨ ᱩᱱᱠᱩ ᱥᱟᱝᱵᱤᱫᱷᱟᱱᱤᱠ ᱱᱮᱭᱟᱭ ᱠᱚ ᱧᱟᱢ ᱢᱟ, ᱩᱱᱠᱩ ᱦᱚᱸ ᱱᱟᱭ ᱱᱟᱯᱟᱭ ᱛᱮᱠᱚ ᱛᱟᱦᱮᱸ ᱫᱟᱲᱮᱭᱟᱜ ᱢᱟ, ᱚᱱᱟ ᱞᱟᱹᱜᱤᱫ᱾ ᱟᱨ ᱱᱚᱜᱼᱚᱭ ᱛᱤᱦᱤᱧ ᱟᱵᱚ ᱦᱟᱞᱮ ᱜᱮ ᱡᱟᱦᱟᱸ ᱵᱚ ᱵᱟᱰᱟᱭ ᱧᱟᱢ ᱠᱮᱜᱼᱟ, ᱠᱤᱪᱷᱩ ᱫᱤᱱ ᱢᱟᱲᱟᱝ ᱡᱚᱝᱜᱚᱞ ᱢᱚᱦᱚᱞ ᱨᱮᱱ ᱱᱮᱛᱟ ᱠᱚ ᱠᱚᱞᱠᱟᱛᱟ ᱱᱚᱵᱟᱱᱱᱚ ᱨᱮ ᱪᱟᱞᱟᱣ ᱠᱟᱛᱮᱫ ᱯᱚᱥᱪᱤᱢ ᱵᱟᱝᱞᱟ ᱨᱮᱱ ᱢᱩᱠᱠᱷᱚᱢᱚᱱᱛᱨᱤ ᱢᱚᱢᱚᱛᱟ ᱵᱮᱱᱟᱨᱡᱤ ᱥᱟᱶ ᱠᱚ ᱧᱟᱯᱟᱢ ᱮᱱᱟ ᱟᱨ ᱟᱠᱚᱣᱟᱜ ᱫᱟᱹᱵᱤ ᱟᱛᱮᱫ ᱠᱚ ᱜᱟᱞᱢᱟᱨᱟᱣ ᱮᱱᱟ᱾ ᱢᱮᱱᱠᱷᱟᱱ ᱡᱟᱦᱟᱸ ᱵᱟᱰᱟᱭ ᱧᱟᱢ ᱮᱱᱟ ᱢᱤᱰᱤᱭᱟ ᱛᱟᱞᱟᱛᱮ, ᱡᱮ ᱢᱟᱦᱟᱛᱩ ᱠᱚ ᱮᱥᱴᱤ ᱞᱟᱹᱜᱤᱫ ᱢᱚᱢᱚᱛᱟᱭ ᱥᱟᱯᱳᱨᱴ ᱟᱠᱚ ᱠᱟᱱᱟ, ᱢᱮᱱᱫᱟᱭ ᱡᱮ ᱵᱤᱫᱷᱟᱱ ᱥᱚᱵᱷᱟ ᱨᱮ ᱵᱤᱞ ᱤᱧ ᱟᱹᱜᱩᱭᱟ, ᱢᱟᱱᱮ ᱯᱨᱚᱥᱛᱟᱵ ᱞᱮᱠᱟᱛᱤᱧ ᱯᱟᱥᱟ, ᱢᱟᱦᱟᱛᱚ ᱠᱚ ᱮᱥᱴᱤᱜ ᱢᱟ, ᱱᱚᱣᱟ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱯᱨᱚᱥᱛᱟᱵ ᱟᱠᱟᱨ ᱛᱮᱭ ᱟᱹᱜᱩᱭ ᱞᱟᱹᱜᱤᱫ ᱱᱩᱭ ᱢᱚᱢᱚᱛᱟ ᱵᱮᱱᱟᱨᱡᱤ᱾ ᱟᱫᱚ ᱱᱚᱣᱟ ᱡᱩᱫᱤ ᱦᱩᱭᱩᱜᱼᱟ, ᱛᱟᱦᱚᱞᱮ ᱮᱴᱟᱜ ᱚ-ᱟᱹᱫᱤᱵᱟᱹᱥᱤ ᱠᱚ ᱟᱹᱫᱤᱵᱟᱹᱥᱤ ᱞᱮᱱᱠᱷᱟᱱ ᱟᱵᱚ ᱡᱟᱦᱟᱸᱭ ᱟᱥᱚᱞ ᱟᱹᱫᱤᱵᱟᱹᱥᱤ ᱠᱟᱱᱟ ᱵᱚ, ᱢᱮᱱᱮᱫ ᱥᱟᱱᱛᱟᱞ, ᱦᱳ, ᱢᱩᱱᱰᱟ, ᱩᱨᱟᱝ, ᱠᱷᱟᱲᱭᱟ ᱮᱢᱟᱱ ᱟᱹᱫᱤᱵᱟᱹᱥᱤ ᱠᱚ, ᱱᱩᱠᱩ ᱟᱵᱚ ᱫᱚ ᱡᱤᱣᱮᱫ ᱛᱮ ᱜᱚᱡ ᱞᱮᱠᱟᱱᱟᱜ ᱠᱟᱹᱢᱤ ᱞᱮᱠᱟ ᱵᱟᱰᱟᱭᱚᱜ ᱠᱟᱱᱟ, ᱥᱮ ᱱᱚᱣᱟ ᱜᱮ ᱦᱩᱭᱩᱜᱼᱟ᱾ ᱟᱫᱚ ᱡᱟᱛᱮ ᱟᱵᱚ ᱟᱥᱞᱤ ᱟᱹᱫᱤᱵᱟᱹᱥᱤ ᱠᱚᱣᱟᱜ ᱠᱷᱚᱛᱤ ᱟᱞᱚ ᱦᱩᱭᱩᱜ ᱢᱟ, ᱚᱱᱟ ᱞᱟᱹᱜᱤᱫ ᱟᱵᱚ ᱢᱟᱦᱟᱛᱚ ᱠᱚ ᱡᱮᱦᱮᱛᱩ ᱮᱥᱴᱤ ᱞᱟᱹᱜᱤᱫ ᱢᱚᱢᱚᱛᱟᱭ ᱥᱟᱯᱳᱨᱴᱮᱫ ᱠᱚᱣᱟᱭ, ᱟᱫᱚ ᱚᱱᱟ ᱩᱱᱤ ᱥᱟᱯᱳᱨᱴ, ᱚᱱᱟ ᱵᱤᱨᱳᱫᱷ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱚᱱᱟ ᱯᱮᱭᱟ ᱰᱤᱢᱟᱱᱰ ᱟᱛᱮᱫ ᱛᱮᱦᱮᱧ 12 ᱜᱷᱚᱱᱴᱟ ᱨᱮᱱᱟᱜ ᱵᱟᱝᱞᱟ ᱵᱚᱱᱫᱮ ᱰᱟᱠᱨᱟ ᱠᱟᱜᱼᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱠᱮᱜᱼᱟ ᱡᱟᱦᱟᱸ 22ᱥᱮ ᱢᱮ 2023 ᱡᱟᱦᱟᱸ ᱵᱚᱱᱫᱷ ᱛᱟᱦᱮᱸ ᱠᱟᱱ ᱱᱚᱣᱟ ᱯᱮᱭᱟ ᱠᱚ ᱤᱥᱩ ᱟᱛᱮᱫ᱾ ᱟᱨ ᱟᱹᱰᱤᱜᱮ ᱥᱟᱹᱨᱤᱜᱮ ᱞᱟᱥᱴ ᱨᱮᱱᱟᱜ ᱡᱟᱦᱟᱸ ᱯᱚᱭᱮᱱᱴ, ᱱᱚᱣᱟ ᱫᱚ ᱟᱹᱰᱤ ᱛᱮᱫ ᱜᱮ ᱠᱷᱟᱛᱨᱟ ᱠᱟᱱᱟ ᱟᱹᱫᱤᱵᱟᱹᱥᱤ ᱠᱚ ᱤᱫᱤ ᱠᱟᱛᱮᱫ᱾ ᱟᱨ ᱱᱚᱣᱟ ᱢᱟᱹᱱ ᱢᱟᱱᱚᱛᱟᱱ ᱫᱷᱚᱱᱮᱥᱣᱚᱨ ᱦᱟᱸᱥᱫᱟ ᱜᱚᱢᱠᱮ ᱦᱚᱸᱭ ᱞᱟᱹᱭ ᱥᱟᱹᱛ ᱠᱮᱜᱼᱟ, ᱥᱮᱸᱜᱮᱞ ᱚᱵᱷᱤᱡᱟᱱ ᱢᱟᱭ ᱠᱩᱨᱩᱢᱩᱴᱩᱭᱮᱫ ᱜᱮ, ᱥᱟᱶᱛᱮ ᱡᱟᱦᱟᱸ ᱛᱤᱱᱟᱹᱜ ᱢᱮᱱᱟᱜ ᱠᱚᱣᱟ ᱟᱵᱚ ᱥᱟᱶᱛᱟ ᱨᱮᱱ, ᱥᱚᱢᱟᱡᱽ ᱨᱮᱱ ᱜᱟᱛᱮ ᱜᱟᱶᱛᱟ ᱥᱚᱝᱜᱚᱴᱷᱚᱱ ᱠᱚ, ᱥᱟᱱᱟᱢ ᱠᱚᱜᱮ ᱱᱚᱣᱟ ᱵᱚᱱ ᱢᱮᱫ ᱞᱩᱛᱩᱨᱟᱜ ᱢᱟ᱾ ᱛᱚ ᱢᱟ ᱮᱱᱠᱷᱟᱱ ᱟᱹᱰᱤ ᱜᱟᱱ ᱫᱟᱢᱟᱱ ᱥᱚᱢᱚᱭ ᱮᱢᱟᱜ ᱵᱚᱱᱟ ᱱᱚᱣᱟ ᱵᱟᱠᱷᱨᱟ᱾ ᱛᱮᱦᱮᱧ ᱡᱟᱦᱟᱸᱭ ᱵᱚᱱ ᱧᱟᱢ ᱞᱮᱫᱮ ᱢᱟᱹᱱ ᱢᱟᱱᱚᱛᱟᱱ ᱯᱚᱱᱚᱛ ᱯᱟᱨᱜᱟᱱᱟ ᱫᱷᱚᱱᱮᱥᱣᱚᱨ ᱦᱟᱸᱥᱫᱟ ᱜᱚᱢᱠᱮ ᱦᱚᱸ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨᱤᱧ ᱪᱟᱞᱟᱭ ᱠᱟᱱᱟ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱩᱨᱢᱤ মাহাতোদের এসটি সূচিতে সামিল করা হচ্ছে কেন? রাজ্য সরকার জবাব দাও। জবাব দাও, জবাব দাও। উর্মি মাহাতোদের এসটি সূচিতে সামিল করা হচ্ছে কেন? রাজ্য সরকার জবাব দাও। জবাব দাও, জবাব দাও। মাহাতোদের এসটি সূচিতে সামিল করে প্রকৃত আদিবাসীকে জীবন্ত হত্যা করার ষড়যন্ত্র অবিলম্বে রাজ্য সরকার বন্ধ করুন। বন্ধ করুন, বন্ধ করুন। উর্মি মাহাতোদের এসটি সূচিতে সামিল করে প্রকৃত আদিবাসীকে জীবন্ত হত্যা করার ষড়যন্ত্র অবিলম্বে রাজ্য সরকার বন্ধ করুন। বন্ধ করুন, বন্ধ করুন।